ᱡᱚᱦᱟᱨ ᱜᱮ ᱜᱟᱛᱮ ᱠᱚ, ᱮᱡᱮ ᱟᱨ ᱯᱩᱡᱟ ᱥᱚᱨᱮᱱ ᱱᱤᱛᱚᱜ ᱫᱚ ᱥᱟᱛᱷ ᱨᱮ ᱵᱷᱤᱰᱤᱭᱳ ᱵᱟᱹᱠᱤᱱ ᱵᱮᱱᱟᱣᱟ᱾ ᱪᱮᱫ ᱠᱟᱨᱚᱱ ᱠᱟᱱᱟ? इसका कारण नरेंद्र मोदी है। ᱟᱨ ᱪᱮᱫ ᱦᱩᱭ ᱠᱟᱱᱟ ᱩᱱᱠᱤᱱ ᱵᱤᱪ ᱨᱮ, ᱡᱚᱛᱚᱣᱟᱜ ᱡᱟᱱᱠᱟᱨᱤ ᱵᱚᱱ ᱵᱟᱲᱟᱭ ᱛᱟᱦᱮᱱᱟ ᱱᱚᱣᱟ ᱵᱷᱤᱰᱤᱭᱳ ᱨᱮ᱾ ᱮᱦᱚᱵ ᱠᱷᱚᱱ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ᱾ ᱥᱟᱱᱟᱢ ᱠᱷᱚᱱ ᱞᱟᱦᱟᱨᱮ ᱚᱱᱟ ᱵᱷᱤᱰᱤᱭᱳ ᱠᱞᱤᱯ ᱧᱮᱞ ᱞᱮ ᱛᱟᱵᱚᱱ ᱯᱮ, ᱡᱟᱦᱟᱸ ᱫᱚ ᱯᱩᱡᱟ ᱥᱚᱨᱮᱱ ᱟᱭᱟᱜ ᱤᱱᱥᱴᱟᱜᱨᱟᱢ ᱟᱭᱰᱤ ᱨᱮ ᱰᱟᱞᱟᱣ ᱠᱟᱫᱟᱭ᱾ ᱛᱚ ᱚᱱᱟ ᱵᱷᱤᱰᱤᱭᱳ ᱠᱞᱤᱯ ᱧᱮᱞ ᱛᱟᱵᱚᱱ ᱯᱮ ᱥᱟᱭᱤᱰ ᱨᱮ᱾ ᱱᱤᱛᱚᱜ ᱟᱹᱞᱤᱧ ᱥᱟᱶᱛᱮ ᱢᱤᱣᱡᱤᱠ ᱵᱷᱤᱰᱤᱭᱳ ᱵᱟᱹᱞᱤᱧ ᱵᱮᱱᱟᱣᱟ ᱤᱧ ᱟᱨ ᱮᱡᱮ᱾ ᱟᱨ ᱵᱟᱝ ᱫᱚ ᱟᱹᱞᱤᱧ ᱛᱚ ᱜᱟᱛᱮ ᱠᱚ, ᱱᱚᱣᱟ ᱵᱷᱤᱰᱤᱭᱳ ᱠᱞᱤᱯ ᱨᱮᱯᱮ ᱧᱮᱞ ᱧᱟᱢᱮ ᱠᱟᱱᱟ ᱯᱩᱡᱟ ᱥᱚᱨᱮᱱ, ᱡᱟᱦᱟᱸ ᱫᱚ ᱠᱷᱩᱫ ᱟᱭᱟᱜ ᱢᱚᱪᱟᱛᱮ ᱞᱟᱹᱭ ᱫᱟᱭ ᱠᱤ ᱮᱡᱮ ᱟᱨ ᱯᱩᱡᱟ ᱥᱚᱨᱮᱱᱟᱜ ᱵᱷᱤᱰᱤᱭᱳ ᱱᱤᱛᱚᱜ ᱫᱚ ᱵᱟᱝ ᱦᱤᱡᱩᱜᱼᱟ᱾ ᱡᱟᱦᱟᱸ ᱛᱤᱱᱟᱹᱜ ᱞᱟᱦᱟᱨᱮ ᱵᱷᱤᱰᱤᱭᱳ ᱥᱩᱴᱤᱝ ᱦᱩᱭ ᱪᱩᱠᱟᱹᱣ ᱠᱟᱱᱟ, ᱚᱱᱟ ᱠᱚ ᱵᱷᱤᱰᱤᱭᱳ ᱜᱮ ᱯᱟᱵᱽᱞᱤᱥᱚᱜᱼᱟ, ᱥᱮ ᱥᱳᱥᱟᱞ ᱢᱤᱰᱤᱭᱟ ᱨᱮᱱᱟᱜ ᱡᱟᱦᱟᱸ ᱨᱤᱞᱥ ᱦᱩᱭᱩᱜ ᱠᱟᱱᱟ, ᱪᱟᱦᱮ ᱯᱷᱳᱴᱳ ᱦᱩᱭᱩᱜ ᱠᱟᱱᱟ, ᱚᱠᱟ ᱨᱮᱜᱮ ᱱᱩᱠᱤᱱᱟᱜ ᱫᱚ ᱥᱚᱸᱜᱮ ᱛᱮ ᱠᱚᱭ ᱯᱷᱳᱴᱳ, ᱨᱤᱞᱥ ᱵᱷᱤᱰᱤᱭᱳ ᱭᱟ ᱛᱚ ᱮᱞᱵᱟᱢ ᱵᱷᱤᱰᱤᱭᱳ ᱦᱚᱸ ᱵᱟᱵᱚᱱ ᱧᱮᱞ ᱧᱟᱢᱟ᱾ ᱜᱟᱛᱮ ᱠᱚ, ᱟᱹᱠᱷᱤᱨ ᱪᱮᱫ ᱦᱩᱭᱱᱟ ᱱᱩᱠᱤᱱ ᱛᱟᱞᱟᱨᱮ, ᱡᱟᱦᱟᱸ ᱫᱚ ᱤᱱ ᱢᱟᱨᱟᱝ ᱡᱳᱲᱤ ᱛᱮᱦᱮᱧ ᱨᱟᱹᱯᱩᱫ ᱪᱩᱠᱟᱹᱣ ᱠᱟᱱᱟ? ᱥᱟᱱᱛᱷᱟᱞᱤ ᱮᱞᱵᱟᱢ ᱤᱱᱰᱟᱥᱴᱨᱤ ᱨᱮ ᱱᱩᱠᱤᱱ ᱫᱚ ᱛᱟᱦᱟᱞᱠᱟ ᱠᱤᱱ ᱢᱟᱪᱟᱣ ᱟᱠᱟᱫ ᱛᱟᱦᱮᱱᱟ᱾ ᱮᱦᱚᱵ ᱠᱷᱚᱱ ᱞᱟᱹᱭ ᱠᱟᱛᱮ ᱱᱩᱠᱤᱱᱟᱜ ᱡᱳᱲᱤ ᱥᱟᱱᱛᱷᱟᱞᱤ ᱚᱰᱤᱭᱮᱱᱥ ᱫᱚ ᱱᱤᱛ ᱦᱟᱹᱵᱤᱡ ᱟᱹᱰᱤ ᱡᱟᱹᱥᱛᱤ ᱠᱚ ᱠᱩᱥᱤ ᱟᱠᱟᱫ ᱛᱟᱦᱮᱱᱟ᱾ ᱪᱟᱦᱮ ᱚᱱᱟ ᱫᱚ ᱰᱟᱱᱥ ᱨᱮᱱᱟᱜ ᱥᱴᱮᱯ ᱛᱟᱦᱮᱸᱭᱮᱱ, ᱪᱟᱦᱮ ᱱᱩᱠᱤᱱᱟᱜ ᱯᱷᱮᱥ ᱨᱮᱱᱟᱜ ᱮᱠᱥᱯᱨᱮᱥᱚᱱ, ᱞᱮᱠᱤᱱ ᱥᱟᱱᱟᱢ ᱥᱟᱱᱛᱷᱟᱞᱤ ᱚᱰᱤᱭᱮᱱᱥ ᱜᱮ ᱟᱹᱰᱤ ᱡᱟᱹᱥᱛᱤ ᱠᱚ ᱠᱩᱥᱤ ᱟᱠᱟᱫ ᱛᱟᱹᱠᱤᱱᱟ᱾ ᱟᱭᱢᱟ ᱜᱟᱱ ᱱᱩᱠᱤᱱᱟᱜ ᱮᱞᱵᱟᱢ ᱵᱷᱤᱰᱤᱭᱳ ᱦᱮᱡ ᱪᱩᱠᱟᱹᱣ ᱠᱟᱱᱟ, ᱡᱮᱭᱥᱮ ᱞᱟᱵᱷ ᱣᱟᱞᱟ ᱵᱟᱦᱟ, ᱫᱩᱞᱟᱹᱲ ᱞᱤᱫᱤᱧᱟᱢ, ᱱᱚᱝᱠᱟᱱᱟᱜ ᱜᱟᱱᱟ ᱥᱟᱱᱛᱷᱟᱞᱤ ᱚᱰᱤᱭᱮᱱᱥ ᱟᱜ ᱰᱟᱭᱨᱮᱠᱴ ᱱᱚᱰᱮ ᱪᱳᱴ ᱮ ᱯᱚᱦᱚᱸᱪᱟᱣ ᱟᱠᱟᱫ ᱠᱚᱣᱟ᱾ ᱟᱨ ᱱᱩᱠᱤᱱᱟᱜ ᱮᱠᱴᱤᱝ, ᱱᱩᱠᱤᱱᱟᱜ ᱫᱟᱢᱫᱟᱨ ᱮᱠᱴᱤᱝ ᱛᱮ ᱥᱟᱱᱟᱢ ᱚᱰᱤᱭᱮᱱᱥ ᱱᱩᱠᱤᱱ ᱨᱮᱱ ᱯᱷᱮᱱᱥ ᱠᱚ ᱵᱮᱱᱟᱣ ᱪᱩᱠᱟᱹᱣ ᱠᱟᱱᱟ᱾ ᱞᱮᱠᱤᱱ ᱟᱪᱟᱱᱚᱠ ᱜᱟᱛᱮ ᱠᱚ ᱢᱤᱫᱴᱮᱡ ᱤᱱᱥᱴᱟᱜᱨᱟᱢ ᱨᱮ ᱵᱷᱤᱰᱤᱭᱳ ᱯᱩᱡᱟ ᱥᱚᱨᱮᱱ ᱮ ᱟᱯᱞᱳᱰ ᱮᱫᱟ, ᱡᱟᱦᱟᱸ ᱨᱮ ᱢᱮᱱ ᱮᱫᱟᱭ ᱠᱤ ᱮᱡᱮ ᱟᱨ ᱯᱩᱡᱟ ᱥᱚᱨᱮᱱᱟᱜ ᱫᱚ ᱱᱤᱛᱚᱜ ᱵᱷᱤᱰᱤᱭᱳ ᱵᱟᱯᱮ ᱧᱮᱞ ᱧᱟᱢᱟ ᱥᱳᱥᱟᱞ ᱢᱤᱰᱤᱭᱟ ᱨᱮ, ᱭᱩᱴᱤᱭᱩᱵ ᱪᱮᱱᱮᱞ ᱨᱮ ᱚᱠᱟᱴᱟᱜ ᱵᱷᱤᱰᱤᱭᱳ ᱜᱮ ᱵᱟᱯᱮ ᱧᱮᱞ ᱧᱟᱢᱟ᱾ ᱡᱟᱦᱟᱸᱴᱟᱜ ᱯᱷᱳᱴᱳ ᱜᱮ ᱟᱜᱟᱨ ᱟᱯᱞᱳᱰᱚᱜ ᱠᱟᱱᱟ ᱛᱚ ᱞᱟᱦᱟ ᱨᱮᱱᱟᱜ ᱯᱷᱳᱴᱳ ᱦᱩᱭ ᱫᱟᱲᱮᱭᱟᱜᱼᱟ, ᱡᱟᱦᱟᱸᱴᱟᱜ ᱮᱞᱵᱟᱢ ᱵᱷᱤᱰᱤᱭᱳ ᱜᱮ ᱟᱜᱟᱨ ᱟᱯᱞᱳᱰᱚᱜ ᱠᱟᱱᱟ ᱛᱚ ᱦᱳ ᱥᱟᱠᱛᱟ ᱞᱟᱦᱟ ᱨᱮ ᱥᱩᱴᱤᱝ ᱦᱩᱭ ᱠᱟᱱᱟ, ᱱᱤᱛᱚᱜ ᱮᱰᱤᱴᱤᱝ ᱠᱟᱛᱮ ᱵᱟᱫ ᱚᱱᱟ ᱵᱷᱤᱰᱤᱭᱳ ᱰᱟᱞᱟᱜ ᱠᱟᱱᱟ, ᱛᱚ ᱱᱚᱝᱠᱟ ᱦᱩᱭ ᱫᱟᱲᱮᱭᱟᱜᱼᱟ᱾ ᱵᱟᱠᱤ ᱱᱤᱛᱚᱜ ᱠᱟᱨᱮᱱᱴ ᱴᱟᱭᱤᱢ ᱨᱮᱫᱚ ᱠᱚᱭ ᱵᱷᱤ ᱱᱩᱠᱤᱱ ᱥᱟᱶᱛᱮ, ᱢᱚᱛᱞᱚᱵ ᱱᱩᱠᱤᱱ ᱡᱟᱦᱟᱸ ᱦᱤᱨᱳ ᱟᱨ ᱦᱤᱨᱳᱭᱤᱱ ᱢᱮᱱᱟᱜ ᱠᱤᱱᱟ, ᱱᱩᱠᱤᱱᱟᱜ ᱯᱨᱚᱡᱮᱠᱴ ᱫᱚ ᱵᱟᱵᱚᱱ ᱧᱮᱞ ᱧᱟᱢᱟ᱾ ᱜᱟᱛᱮ ᱠᱚ, ᱟᱹᱠᱷᱤᱨ ᱪᱮᱫ ᱦᱩᱭᱱᱟ? ᱱᱩᱠᱤᱱᱟᱜ ᱩᱱᱟᱹᱜ ᱵᱮᱥ ᱡᱳᱲᱤᱭᱟᱜ ᱚᱠᱚᱭᱟᱜ ᱱᱚᱡᱚᱨ ᱞᱟᱜᱟᱣᱱᱟ? ᱛᱤᱦᱤᱧ ᱱᱩᱠᱤᱱᱟᱜ ᱡᱟᱦᱟᱸ ᱡᱳᱲᱤ ᱥᱟᱱᱛᱷᱟᱞᱤ ᱤᱱᱰᱟᱥᱴᱨᱤ ᱨᱮ ᱟᱹᱰᱤ ᱡᱟᱹᱥᱛᱤ ᱥᱟᱱᱟᱢ ᱚᱰᱤᱭᱮᱱᱥ ᱠᱚ ᱠᱩᱥᱤᱭᱟᱜ ᱠᱟᱱ ᱛᱟᱦᱮᱱᱟ, ᱟᱹᱠᱷᱤᱨ ᱪᱮᱫ ᱦᱩᱭ ᱜᱚᱛᱮᱜ ᱠᱟᱱᱟ? ᱫᱮᱞᱟ ᱵᱚᱱ ᱵᱟᱲᱟᱭᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱜᱟᱛᱮ ᱠᱚ, ᱟᱵᱚ ᱫᱚ ᱡᱟᱦᱟᱸ ᱛᱤᱱᱟᱹᱜ ᱤᱱᱰᱟᱥᱴᱨᱤ ᱜᱮ ᱢᱮᱱᱟᱜ ᱵᱚᱱ, ᱥᱟᱱᱛᱷᱟᱞᱤ ᱤᱱᱰᱟᱥᱴᱨᱤ ᱥᱮ ᱡᱟᱦᱟᱸᱴᱟᱜ ᱤᱱᱰᱟᱥᱴᱨᱤ ᱜᱮ ᱥᱮ ᱠᱳᱭ ᱵᱷᱤ ᱤᱱᱰᱟᱥᱴᱨᱤ ᱜᱮ ᱵᱟᱹᱱᱩᱜ ᱵᱚᱱ, ᱟᱵᱚ ᱫᱚᱵᱚᱱ ᱤᱱᱥᱟᱱ ᱠᱟᱱᱟ, ᱟᱵᱚ ᱫᱚ ᱵᱷᱟᱜᱽᱣᱟᱱ ᱫᱚᱵᱚᱱ ᱵᱟᱝ ᱠᱟᱱᱟ᱾ ᱟᱵᱚ ᱠᱷᱚᱱ ᱠᱟᱹᱴᱤᱡ ᱢᱟᱹᱴᱤᱡ ᱜᱟᱹᱞᱛᱤ ᱫᱚ ᱦᱩᱭᱩᱜ ᱜᱮᱭᱟ᱾ ᱛᱤᱦᱤᱧ ᱟᱢᱮᱢ ᱜᱟᱹᱞᱛᱤᱭᱟ ᱛᱚ ᱜᱟᱯᱟ ᱤᱧ ᱜᱟᱹᱞᱛᱤᱭᱟ, ᱛᱷᱚᱲᱟ ᱵᱚᱦᱩᱛ ᱢᱤᱥᱴᱮᱠ ᱫᱚ ᱦᱩᱭᱩᱜ ᱠᱟᱱ ᱜᱮᱭᱟ᱾ ᱟᱵᱚ ᱫᱚ ᱢᱤᱫᱴᱮᱡ ᱤᱱᱥᱟᱱ ᱫᱚ ᱩᱱᱟᱹᱜ ᱵᱮᱥ ᱛᱮ ᱵᱟᱵᱚᱱ ᱵᱩᱡᱷᱟᱹᱣ ᱫᱟᱲᱮᱭᱟᱭᱟ, ᱪᱮᱫᱟᱜ ᱥᱮ ᱟᱵᱚ ᱫᱚ ᱚᱠᱚᱭ ᱢᱮᱥᱤᱱ ᱫᱚᱵᱚᱱ ᱵᱟᱝ ᱠᱟᱱᱟ, ᱟᱵᱚ ᱫᱚᱵᱚᱱ ᱤᱱᱥᱟᱱ ᱠᱟᱱᱟ᱾ ᱛᱚ ᱦᱳ ᱥᱟᱠᱛᱟ ᱦᱟᱭ ᱠᱟᱵᱷᱤ ᱠᱟᱵᱷᱟᱨ ᱱᱩᱠᱤᱱ ᱵᱤᱪ ᱨᱮ ᱢᱚᱱ ᱢᱩᱴᱟᱣ ᱦᱩᱭ ᱜᱚᱛᱮᱜ ᱠᱟᱱᱟ, ᱡᱟᱦᱟᱸ ᱣᱟᱡᱟ ᱛᱮ ᱱᱩᱠᱤᱱ ᱢᱚᱛᱞᱚᱵ ᱢᱤᱥᱨᱮᱥᱯᱮᱠᱴ ᱜᱚᱛᱮᱜ ᱠᱟᱫᱮᱭᱟ, ᱭᱟ ᱛᱚ ᱩᱱᱤ ᱥᱚᱪ ᱜᱚᱛᱮᱜ ᱠᱟᱫᱟᱭ ᱠᱤ ᱩᱱᱤ ᱤᱧ ᱵᱟᱭ ᱨᱮᱥᱯᱮᱠᱴ ᱤᱧ ᱠᱟᱱᱟ ᱥᱮ ᱩᱱᱤ ᱤᱧ ᱵᱷᱮᱞᱤᱭᱩ ᱵᱟᱭ ᱮᱢᱟᱹᱧ ᱠᱟᱱᱟ᱾ ᱠᱟᱵᱷᱤ ᱠᱟᱵᱷᱟᱨ ᱤᱱᱥᱟᱱ ᱱᱚᱝᱠᱟ ᱵᱚᱱ ᱯᱷᱤᱞ ᱛᱟᱦᱮᱱᱟ᱾ ᱮᱠᱪᱩᱭᱮᱞ ᱨᱮ ᱩᱱᱤᱭᱟᱜ ᱢᱚᱱᱮ ᱨᱮ ᱪᱮᱫ ᱪᱟᱞᱟᱜ ᱠᱟᱱᱟ, ᱩᱱᱤ ᱪᱮᱫ ᱞᱮᱠᱟ ᱥᱤᱪᱩᱭᱮᱥᱚᱱ ᱨᱮ ᱱᱤᱛᱚᱜ ᱢᱮᱱᱟᱭᱟ, ᱚᱱᱟ ᱪᱤᱡᱽ ᱟᱵᱚ ᱵᱟᱵᱚᱱ ᱵᱟᱲᱟᱭ ᱫᱟᱲᱮᱭᱟᱜ ᱠᱟᱱᱟ, ᱡᱟᱦᱟᱸ ᱣᱟᱡᱟ ᱛᱮ ᱟᱵᱚ ᱵᱚᱱ ᱢᱮᱱᱫᱟ ᱠᱤ ᱩᱱᱤ ᱤᱱᱥᱟᱱ, ᱟᱜᱽᱞᱟ ᱤᱱᱥᱟᱱ ᱥᱟᱭᱫ ᱤᱧ ᱵᱷᱮᱞᱤᱭᱩ ᱵᱟᱭ ᱮᱢᱟᱹᱧ ᱠᱟᱱᱟ, ᱥᱮ ᱤᱧ ᱡᱟᱦᱟᱸ ᱯᱨᱚᱡᱮᱠᱴ ᱨᱤᱧ ᱠᱟᱹᱢᱤᱧ ᱢᱮᱱᱫᱟ ᱚᱱᱟ ᱯᱨᱚᱡᱮᱠᱴ ᱨᱮ ᱥᱟᱭᱫ ᱩᱱᱤ ᱠᱷᱩᱥ ᱵᱟᱹᱱᱩᱭᱟ, ᱥᱮ ᱟᱭᱢᱟ ᱞᱮᱠᱟᱱᱟᱜ ᱪᱤᱡᱽ ᱟᱵᱚᱣᱟᱜ ᱤᱱᱥᱟᱱᱟᱜ ᱢᱚᱱ ᱨᱮᱫᱚ ᱦᱤᱡᱩᱜ ᱠᱟᱱᱟ᱾ ᱠᱟᱹᱭ ᱵᱟᱨ ᱜᱟᱞᱟᱛ ᱯᱷᱮᱦᱢᱤ ᱦᱩᱭᱩᱜ ᱠᱟᱱᱟ, ᱱᱚᱣᱟ ᱣᱟᱡᱟ ᱛᱮᱦᱚᱸ ᱟᱵᱚ ᱢᱤᱫᱴᱮᱡ ᱟᱜᱽᱞᱟ ᱤᱱᱥᱟᱱ ᱥᱟᱶᱛᱮ ᱡᱟᱦᱟᱸᱴᱟᱜ ᱯᱨᱚᱡᱮᱠᱴ, ᱡᱟᱦᱟᱸᱴᱟᱜ ᱠᱟᱹᱢᱤ ᱨᱮ ᱢᱚᱱ ᱵᱟᱝ ᱞᱟᱜᱟᱣ ᱵᱚᱱ ᱠᱟᱱᱟ᱾ ᱛᱚ ᱦᱳ ᱥᱟᱠᱛᱟ ᱦᱟᱭ ᱢᱤᱫᱴᱮᱡ ᱯᱚᱥᱤᱵᱤᱞᱤᱴᱤ ᱱᱚᱣᱟ ᱦᱩᱭ ᱫᱟᱲᱮᱭᱟᱜᱼᱟ, ᱡᱟᱦᱟᱸ ᱣᱟᱡᱟ ᱛᱮ ᱯᱩᱡᱟ ᱥᱚᱨᱮᱱ ᱱᱚᱝᱠᱟᱭ ᱢᱮᱱᱫᱟ ᱠᱤ ᱠᱳᱭ ᱵᱷᱤ ᱮᱞᱵᱟᱢ ᱵᱷᱤᱰᱤᱭᱳ ᱱᱤᱛᱚᱜ ᱫᱚ ᱤᱧᱟᱹᱜ ᱟᱨ ᱮᱡᱮᱭᱟᱜ ᱫᱚ ᱵᱟᱝ ᱦᱤᱡᱩᱜᱼᱟ᱾ ᱛᱚ ᱱᱚᱣᱟ ᱦᱚᱸ ᱢᱤᱫᱴᱮᱡ ᱠᱟᱨᱚᱱ ᱦᱩᱭ ᱫᱟᱲᱮᱭᱟᱜᱼᱟ᱾ ᱟᱜᱟᱨ ᱢᱤᱫᱴᱮᱡ ᱠᱟᱨᱚᱱ ᱵᱚᱱ ᱧᱮᱞ ᱧᱟᱢ ᱠᱷᱟᱱ, ᱡᱟᱦᱟᱸᱭ ᱰᱟᱭᱨᱮᱠᱴᱚᱨ ᱟᱨ ᱯᱨᱚᱰᱭᱩᱥᱟᱨ ᱡᱟᱦᱟᱸᱭ ᱟᱜᱟᱨᱮ ᱢᱮᱱᱟ ᱠᱤ ᱱᱩᱠᱤᱱ ᱫᱚ ᱠᱳᱭ ᱵᱷᱤ ᱮᱞᱵᱟᱢ ᱨᱮ ᱱᱤᱛᱚᱜ ᱥᱟᱛᱷ ᱨᱮ ᱵᱟᱹᱧ ᱫᱚᱦᱚ ᱠᱤᱱᱟ, ᱟᱜᱟᱨ ᱢᱤᱫᱴᱮᱡ ᱰᱟᱭᱨᱮᱠᱴᱚᱨ ᱱᱚᱝᱠᱟᱭ ᱢᱮᱱᱠᱷᱟᱱ ᱛᱚ ᱩᱱᱤᱭᱟᱜ ᱜᱮ ᱞᱚᱥ ᱦᱩᱭᱩᱜᱼᱟ᱾ ᱪᱮᱫᱟᱜ ᱥᱮ ᱱᱚᱣᱟ ᱞᱚᱥ ᱨᱮᱱᱟᱜ ᱠᱟᱨᱚᱱ ᱦᱩᱭᱩᱜ ᱠᱟᱱᱟ, ᱢᱤᱫᱴᱮᱡ ᱰᱟᱭᱨᱮᱠᱴᱚᱨ ᱟᱜᱟᱨ ᱱᱚᱣᱟ ᱠᱟᱛᱷᱟᱭ ᱢᱮᱱᱫᱟ ᱛᱚ ᱥᱟᱱᱛᱷᱟᱞᱤ ᱚᱰᱤᱭᱮᱱᱥ ᱠᱮ ᱚᱱᱩᱥᱟᱨ ᱡᱟᱦᱟᱸ ᱰᱟᱭᱨᱮᱠᱴᱚᱨ ᱥᱮ ᱯᱨᱚᱰᱭᱩᱥᱟᱨ ᱪᱟᱞᱟᱜ ᱦᱩᱭᱩᱜ ᱛᱟᱭᱟ᱾ ᱪᱮᱫᱟᱜ ᱥᱮ ᱥᱟᱱᱛᱷᱟᱞᱤ ᱚᱰᱤᱭᱮᱱᱥ ᱡᱟᱦᱟᱸᱴᱟᱜ ᱡᱳᱲᱤ ᱠᱚ ᱠᱩᱥᱤᱭᱟᱜ ᱠᱟᱱᱟ, ᱚᱱᱟ ᱡᱳᱲᱤ ᱧᱮᱞ ᱠᱚ ᱠᱩᱥᱤᱭᱟᱜ ᱠᱟᱱᱟ, ᱚᱱᱟ ᱡᱳᱲᱤ ᱟᱜᱟᱨ ᱵᱟᱭ ᱟᱹᱜᱩ ᱠᱮᱫᱟ ᱢᱮᱱᱠᱷᱟᱱ ᱛᱚ ᱚᱰᱤᱭᱮᱱᱥ ᱜᱮ ᱵᱟᱠᱚ ᱧᱮᱞᱟ᱾ ᱛᱚ ᱩᱱᱤᱭᱟᱜ ᱡᱟᱦᱟᱸ ᱨᱮᱵᱷᱮᱱᱤᱭᱩ ᱡᱮᱱᱟᱨᱮᱴ ᱚᱠᱟ ᱠᱷᱚᱱ ᱦᱩᱭᱩᱜ ᱛᱟᱭᱟ, ᱚᱠᱟ ᱠᱷᱚᱱ ᱩᱱᱤ ᱯᱚᱭᱥᱟᱭ ᱠᱟᱢᱟᱣᱟ, ᱡᱟᱦᱟᱸ ᱣᱟᱡᱟ ᱛᱮ ᱩᱱᱤ ᱥᱟᱱᱛᱷᱟᱞᱤ ᱚᱰᱤᱭᱮᱱᱥ ᱟᱜ ᱰᱤᱢᱟᱱᱰ ᱠᱮ ᱚᱱᱩᱥᱟᱨ ᱜᱮ ᱩᱱᱤ ᱮᱞᱵᱟᱢ ᱵᱷᱤᱰᱤᱭᱳ ᱵᱟᱱᱟᱣᱟ ᱟᱨ ᱮᱞᱵᱟᱢ ᱨᱮ ᱡᱟᱦᱟᱸ ᱠᱟᱥᱴ ᱮ ᱫᱚᱦᱚ ᱠᱚᱣᱟ ᱩᱱᱠᱩᱭ ᱫᱚᱦᱚ ᱠᱚ ᱛᱟᱦᱮᱱᱟ᱾ ᱞᱮᱠᱤᱱ ᱱᱚᱝᱠᱟ ᱫᱚ ᱯᱨᱚᱰᱭᱩᱥᱟᱨ ᱭᱟ ᱰᱟᱭᱨᱮᱠᱴᱚᱨ ᱥᱮᱫ ᱠᱷᱚᱱ ᱫᱚ ᱵᱟᱝ ᱦᱩᱭ ᱠᱟᱱᱟ᱾ ᱱᱩᱠᱤᱱ ᱫᱚ ᱟᱯᱥᱤ ᱠᱳᱭ ᱢᱚᱛᱞᱚᱵ ᱢᱚᱱ ᱢᱩᱴᱟᱣ ᱦᱩᱭ ᱠᱟᱱᱟ, ᱡᱟᱦᱟᱸ ᱣᱟᱡᱟ ᱛᱮ ᱱᱩᱠᱤᱱ ᱠᱳᱭ ᱵᱷᱤ ᱮᱞᱵᱟᱢ ᱵᱷᱤᱰᱤᱭᱳ ᱨᱮ ᱱᱤᱛᱚᱜ ᱦᱤᱡᱩᱜ ᱵᱟᱹᱠᱤᱱ ᱢᱮᱱᱫᱟ᱾ ᱭᱟ ᱛᱚ ᱜᱟᱛᱮ ᱠᱚ, ᱱᱚᱣᱟ ᱦᱩᱭ ᱫᱟᱲᱮᱭᱟᱜᱼᱟ ᱢᱤᱫᱴᱮᱡ, ᱟᱨ ᱢᱤᱫᱴᱮᱡ ᱠᱟᱨᱚᱱ ᱯᱚᱥᱤᱵᱤᱞᱤᱴᱤ ᱠᱤ ᱱᱤᱛᱚᱜ ᱦᱳ ᱥᱟᱠᱛᱟ ᱦᱟᱭ ᱱᱩᱠᱤᱱ ᱫᱚ ᱵᱟᱱᱟᱨ ᱜᱮ ᱥᱴᱩᱰᱮᱱᱴ ᱠᱟᱱᱟ ᱠᱤᱱ, ᱵᱟᱱᱟᱨ ᱜᱮᱠᱤᱱ ᱥᱴᱩᱰᱮᱱᱴ ᱠᱟᱱᱟ᱾ ᱟᱨ ᱵᱟᱱᱟᱨ ᱠᱤᱱ ᱥᱴᱩᱰᱮᱱᱴ ᱠᱟᱱ ᱠᱷᱟᱱ ᱦᱳ ᱥᱟᱠᱛᱟ ᱦᱟᱭ ᱠᱤ ᱟᱞᱟᱜᱽ ᱟᱞᱟᱜᱽ ᱰᱮᱥᱴᱤᱱᱮᱥᱚᱱ ᱨᱮ ᱱᱤᱛᱚᱜ ᱯᱟᱲᱦᱟᱜ ᱠᱤᱱ ᱪᱟᱞᱟᱣ ᱠᱟᱛᱮ ᱠᱟᱱᱟ᱾ ᱦᱳ ᱥᱟᱠᱛᱟ ᱟᱞᱟᱜᱽ ᱟᱞᱟᱜᱽ ᱡᱟᱭᱜᱟ ᱨᱮ ᱩᱱᱠᱤᱱ ᱠᱤᱱ ᱮᱰᱢᱤᱥᱚᱱ ᱪᱩᱠᱟᱹᱣ ᱠᱟᱜᱼᱟ, ᱡᱟᱦᱟᱸ ᱠᱷᱚᱱ ᱮᱞᱵᱟᱢ ᱵᱟᱱᱟᱣ ᱯᱚᱥᱤᱵᱚᱞ ᱵᱟᱹᱱᱩᱜᱼᱟ ᱭᱟ ᱚᱸᱰᱮ ᱠᱷᱚᱱ ᱦᱤᱡᱩᱜ ᱯᱚᱥᱤᱵᱚᱞ ᱵᱟᱹᱱᱩᱜᱼᱟ, ᱡᱟᱦᱟᱸ ᱣᱟᱡᱟ ᱛᱮ ᱟᱹᱰᱤ ᱠᱚᱢ ᱮᱞᱵᱟᱢ ᱵᱷᱤᱰᱤᱭᱳ ᱱᱩᱠᱤᱱᱟᱜ ᱵᱚᱱ ᱧᱮᱞᱟ᱾ ᱞᱮᱠᱤᱱ ᱱᱚᱣᱟ ᱵᱷᱤᱰᱤᱭᱳ ᱨᱮ ᱥᱟᱯᱷ ᱥᱟᱯᱷ ᱯᱩᱡᱟ ᱥᱚᱨᱮᱱ ᱮ ᱢᱮᱱ ᱠᱟᱜᱼᱟ ᱠᱤ ᱟᱹᱞᱤᱧᱟᱜ ᱱᱤᱛᱚᱜ ᱫᱚ ᱵᱷᱤᱰᱤᱭᱳ ᱵᱟᱯᱮ ᱧᱮᱞ ᱧᱟᱢᱟ᱾ ᱱᱚᱣᱟ ᱠᱟᱛᱷᱟᱭ ᱢᱮᱱ ᱠᱮᱭᱟ ᱠᱤ ᱱᱤᱛᱚᱜ ᱫᱚ ᱛᱷᱚᱲᱟ ᱜᱟᱱ ᱵᱤᱡᱤ ᱥᱮᱰᱤᱭᱩᱞ ᱭᱟ ᱛᱚ ᱫᱤᱥ ᱫᱮᱴ ᱠᱤ ᱣᱟᱡᱟᱦ ᱛᱮ ᱱᱤᱛᱚᱜ ᱫᱚ ᱠᱩᱪ ᱫᱤᱱ ᱦᱟᱹᱵᱤᱡ ᱟᱹᱞᱤᱧ ᱵᱷᱤᱰᱤᱭᱳ ᱟᱹᱞᱤᱧᱟᱜ ᱵᱟᱯᱮ ᱧᱮᱞ ᱧᱟᱢᱟ᱾ ᱛᱚ ᱱᱚᱝᱠᱟᱭ ᱢᱮᱱ ᱞᱮᱠᱷᱟᱡ ᱫᱚ ᱚᱱᱟ ᱫᱚ ᱟᱞᱟᱜᱽ ᱪᱤᱡᱽ ᱦᱩᱭ ᱠᱚᱜᱼᱟ, ᱞᱮᱠᱤᱱ ᱢᱮ ᱵᱤ ᱯᱚᱥᱤᱵᱤᱞᱤᱴᱤ ᱫᱚ ᱱᱚᱣᱟ ᱦᱚᱸ ᱦᱩᱭ ᱫᱟᱲᱮᱭᱟᱜᱼᱟ ᱠᱤ ᱩᱱᱠᱤᱱ ᱟᱹᱠᱤᱱᱟᱜ ᱡᱟᱦᱟᱸ ᱠᱮᱨᱤᱭᱟᱨ ᱨᱮ ᱯᱷᱳᱠᱟᱥ ᱠᱟᱛᱮ ᱟᱞᱟᱜᱽ ᱟᱞᱟᱜᱽ ᱡᱟᱭᱜᱟ ᱨᱮᱠᱤᱱ ᱪᱟᱞᱟᱣ ᱪᱩᱠᱟᱹᱣ ᱠᱟᱱᱟ᱾ ᱛᱚ ᱦᱳ ᱥᱟᱠᱛᱟ ᱦᱟᱭ ᱱᱚᱝᱠᱟᱱ ᱨᱮ ᱱᱩᱠᱤᱱ ᱫᱚ ᱢᱤᱫ ᱴᱷᱮᱡ ᱵᱟᱹᱱᱩᱜ ᱠᱤᱱᱟ, ᱡᱟᱦᱟᱸ ᱣᱟᱡᱟᱦ ᱛᱮ ᱩᱱᱠᱤᱱᱟᱜ ᱱᱤᱛᱚᱜ ᱮᱞᱵᱟᱢ ᱵᱷᱤᱰᱤᱭᱳ ᱵᱟᱵᱚᱱ ᱧᱮᱞ ᱫᱟᱲᱮᱭᱟᱜᱼᱟ, ᱱᱚᱝᱠᱟ ᱦᱚᱸ ᱢᱤᱫᱴᱮᱡ ᱯᱚᱥᱤᱵᱤᱞᱤᱴᱤ ᱦᱩᱭ ᱫᱟᱲᱮᱭᱟᱜᱼᱟ᱾ ᱞᱮᱠᱤᱱ ᱜᱟᱛᱮ ᱠᱚ, ᱱᱚᱣᱟ ᱫᱚ ᱵᱟᱭ ᱢᱮᱱ ᱠᱟᱜ ᱯᱩᱡᱟ ᱥᱚᱨᱮᱱ ᱠᱤ ᱱᱤᱛᱚᱜ ᱫᱚ ᱤᱧᱟᱹᱜ ᱮᱞᱵᱟᱢ ᱵᱷᱤᱰᱤᱭᱳ ᱜᱮ ᱵᱟᱯᱮ ᱧᱮᱞ ᱧᱟᱢᱟ ᱥᱮ ᱮᱡᱮᱭᱟᱜ ᱵᱷᱤᱰᱤᱭᱳ ᱮᱞᱵᱟᱢ ᱜᱮ ᱵᱟᱯᱮ ᱧᱮᱞ ᱧᱟᱢᱟ, ᱱᱚᱝᱠᱟᱱᱟᱜ ᱠᱟᱛᱷᱟ ᱢᱟ ᱵᱟᱭ ᱨᱚᱲ ᱠᱟᱜᱼᱟ᱾ ᱛᱚ ᱱᱚᱣᱟ ᱛᱮ ᱟᱵᱚ ᱵᱚᱱ ᱢᱮᱱ ᱫᱟᱲᱮᱭᱟᱜᱼᱟ ᱠᱤ ᱱᱩᱠᱤᱱᱟᱜ ᱮᱞᱵᱟᱢ ᱵᱷᱤᱰᱤᱭᱳ ᱜᱮ ᱵᱟᱵᱚᱱ ᱧᱮᱞ ᱧᱟᱢ ᱫᱟᱲᱮᱭᱟᱜᱼᱟ᱾ ᱪᱮᱫᱟᱜ ᱥᱮ ᱥᱟᱱᱛᱷᱟᱞᱤ ᱤᱱᱰᱟᱥᱴᱨᱤ ᱫᱚ ᱟᱭᱢᱟ ᱜᱟᱱ ᱚᱱᱠᱟ ᱦᱤᱨᱳ ᱦᱤᱨᱳᱭᱤᱱ ᱢᱮᱱᱟᱜ ᱠᱚᱣᱟ ᱡᱟᱦᱟᱸ ᱫᱚ ᱱᱤᱛᱚᱜ ᱠᱚ ᱥᱴᱩᱰᱮᱱᱴ ᱦᱚᱸ ᱠᱟᱱᱟ, ᱟᱠᱚᱣᱟᱜ ᱠᱮᱨᱤᱭᱟᱨ ᱨᱮᱦᱚᱸ ᱯᱷᱳᱠᱟᱥ ᱢᱮᱱᱟᱜ ᱛᱟᱠᱚᱣᱟ᱾ ᱢᱤᱫ ᱛᱤᱨᱮ ᱟᱠᱚᱣᱟᱜ ᱠᱮᱨᱤᱭᱟᱨ ᱢᱮᱱᱟᱜ ᱠᱷᱟᱱ ᱢᱤᱫ ᱛᱤᱨᱮ ᱥᱳᱥᱟᱞ ᱢᱤᱰᱤᱭᱟ ᱟᱨ ᱟᱵᱚᱣᱟᱜ ᱥᱟᱱᱛᱷᱟᱞᱤ ᱤᱱᱰᱟᱥᱴᱨᱤ, ᱟᱵᱚᱣᱟᱜ ᱠᱟᱞᱪᱟᱨ, ᱟᱵᱚᱣᱟᱜ ᱦᱟᱥᱟ ᱵᱷᱟᱥᱟ ᱵᱟᱧᱪᱟᱣ ᱞᱟᱹᱜᱤᱫ ᱯᱨᱚᱭᱟᱥ ᱨᱮ ᱢᱮᱱᱟᱜ ᱠᱚᱣᱟ᱾ ᱞᱮᱠᱤᱱ ᱡᱟᱦᱟᱸ ᱫᱚ ᱱᱩᱠᱩ ᱟᱠᱚᱣᱟᱜ ᱠᱮᱨᱤᱭᱟᱨ ᱨᱮ ᱡᱟᱫᱟ ᱢᱤᱫ ᱵᱟᱨ ᱫᱚᱠᱚ ᱯᱷᱳᱠᱟᱥᱟᱜ ᱠᱟᱱᱟ ᱟᱨ ᱚᱱᱟ ᱠᱮᱨᱤᱭᱟᱨ ᱨᱮ ᱦᱳ ᱥᱟᱠᱛᱟ ᱦᱟᱭ ᱠᱤ ᱟᱞᱟᱜᱽ ᱟᱞᱟᱜᱽ ᱡᱟᱭᱜᱟ ᱨᱮ ᱯᱟᱲᱦᱟᱜ ᱠᱤᱱ ᱪᱟᱞᱟᱣ ᱠᱟᱱᱟ᱾ ᱛᱚ ᱱᱚᱣᱟ ᱣᱟᱡᱟᱦ ᱦᱚᱸ ᱦᱩᱭ ᱫᱟᱲᱮᱭᱟᱜᱼᱟ ᱡᱟᱦᱟᱸ ᱣᱟᱡᱟᱦ ᱛᱮ ᱱᱩᱠᱤᱱᱟᱜ ᱮᱞᱵᱟᱢ ᱵᱷᱤᱰᱤᱭᱳ ᱵᱟᱝ ᱦᱤᱡᱩᱜᱼᱟ᱾ ᱞᱮᱠᱤᱱ ᱠᱟᱵᱷᱤ ᱠᱟᱵᱷᱟᱨ ᱢᱮᱱᱟᱜ ᱠᱚᱣᱟ ᱠᱤ ᱡᱟᱦᱟᱸ ᱨᱮ ᱟᱜᱟᱨ ᱟᱢ ᱢᱟᱱ ᱛᱮᱢ ᱯᱟᱲᱦᱟᱜ ᱠᱟᱱᱟ, ᱡᱮᱭᱥᱮ ᱠᱤ ᱟᱵᱚᱣᱟᱜ ᱟᱣᱩᱴ ᱚᱯᱷ ᱥᱴᱮᱴ ᱮᱢ ᱪᱟᱞᱟᱣ ᱮᱱᱟ, ᱛᱚ ᱟᱣᱩᱴ ᱚᱯᱷ ᱥᱴᱮᱴ ᱮᱢ ᱪᱟᱞᱟᱣ ᱮᱱ ᱨᱮᱦᱚᱸ ᱠᱟᱵᱷᱤ ᱠᱟᱵᱷᱟᱨ ᱪᱷᱩᱴᱤ ᱨᱮᱢ ᱦᱤᱡᱩᱜᱼᱟ ᱟᱨ ᱩᱱ ᱨᱮᱦᱚᱸ ᱟᱢ ᱢᱤᱫᱴᱮᱱ ᱮᱞᱵᱟᱢ ᱵᱷᱤᱰᱤᱭᱳᱢ ᱵᱮᱱᱟᱣ ᱫᱟᱲᱮᱭᱟᱜᱼᱟ ᱟᱨ ᱮᱞᱵᱟᱢ ᱵᱷᱤᱰᱤᱭᱳ ᱵᱮᱱᱟᱣ ᱠᱟᱛᱮ ᱥᱟᱱᱛᱷᱟᱞᱤ ᱚᱰᱤᱭᱮᱱᱥ ᱮᱢ ᱩᱫᱩᱜ ᱫᱟᱲᱮᱭᱟᱠᱚᱣᱟ ᱟᱨ ᱟᱵᱚᱣᱟᱜ ᱮᱱᱴᱟᱨᱴᱮᱱᱢᱮᱱᱴ ᱞᱟᱹᱜᱤᱫ ᱥᱟᱱᱛᱷᱟᱞᱤ ᱚᱰᱤᱭᱮᱱᱥ ᱮᱢ ᱫᱚᱦᱚ ᱫᱟᱲᱮᱭᱟᱠᱚᱣᱟ᱾ ᱛᱚ ᱱᱚᱝᱠᱟ ᱦᱩᱭ ᱫᱟᱲᱮᱭᱟᱜᱼᱟ, ᱪᱮᱫᱟᱜ ᱥᱮ ᱥᱟᱱᱛᱷᱟᱞᱤ ᱨᱮᱱ ᱠᱩᱪ ᱠᱩᱪ ᱦᱤᱨᱳ ᱦᱤᱨᱳᱭᱤᱱ ᱢᱮᱱᱟᱜ ᱠᱚᱣᱟ ᱡᱟᱦᱟᱸ ᱫᱚ ᱟᱹᱰᱤ ᱵᱤᱡᱤ ᱥᱮᱰᱤᱭᱩᱞ ᱢᱮᱱᱟᱜ ᱛᱟᱠᱚᱣᱟ, ᱮᱠᱪᱩᱭᱟᱞ ᱨᱮ ᱡᱚᱵ ᱨᱮ ᱢᱮᱱᱟᱜ ᱠᱚᱣᱟ ᱱᱤᱛᱚᱜ, ᱟᱨ ᱡᱚᱵ ᱨᱮ ᱛᱟᱦᱮᱱ ᱛᱩᱞᱩᱡ ᱦᱚᱸ ᱡᱟᱵ ᱡᱟᱵ ᱪᱷᱩᱴᱤ ᱴᱟᱭᱤᱢ ᱠᱚ ᱧᱟᱢᱟ ᱩᱱ ᱥᱚᱢᱚᱭ ᱥᱟᱱᱛᱷᱟᱞᱤ ᱨᱮᱱᱟᱜ ᱮᱞᱵᱟᱢ ᱵᱷᱤᱰᱤᱭᱳ ᱠᱚ ᱵᱮᱱᱟᱣᱟ, ᱥᱟᱱᱛᱷᱟᱞᱤ ᱨᱮᱱᱟᱜ ᱯᱷᱤᱞᱢ ᱠᱚ ᱵᱮᱱᱟᱣᱟ ᱟᱨ ᱥᱟᱱᱛᱷᱟᱞᱤ ᱚᱰᱤᱭᱮᱱᱥ ᱥᱮ ᱥᱟᱱᱛᱷᱟᱞᱤ ᱠᱟᱞᱪᱟᱨ ᱟᱨ ᱥᱟᱱᱛᱷᱟᱞᱤ ᱡᱟᱦᱟᱸ ᱤᱱᱰᱟᱥᱴᱨᱤ ᱢᱮᱱᱟᱜᱼᱟ ᱱᱚᱣᱟ ᱵᱟᱧᱪᱟᱣ ᱞᱟᱹᱜᱤᱫ ᱛᱮ ᱱᱩᱠᱩ ᱦᱟᱢᱮᱥᱟ ᱯᱨᱚᱭᱟᱥ ᱛᱟᱦᱮᱱ ᱛᱟᱠᱚᱣᱟ᱾ ᱛᱚ ᱱᱚᱝᱠᱟ ᱦᱩᱭ ᱫᱟᱲᱮᱭᱟᱜ ᱠᱟᱱᱟ, ᱞᱮᱠᱤᱱ ᱱᱩᱠᱤᱱᱟᱜ ᱪᱮᱫ ᱢᱟᱢᱞᱟ ᱠᱟᱱᱟ ᱱᱚᱣᱟ ᱫᱚ ᱮᱠᱪᱩᱭᱟᱞᱤ ᱱᱤᱛᱚᱜ ᱥᱳᱥᱟᱞ ᱢᱤᱰᱤᱭᱟ ᱨᱮ ᱵᱟᱝ ᱯᱟᱵᱽᱞᱤᱥ ᱠᱟᱱᱟ᱾ ᱦᱟᱱᱛᱮ ᱱᱟᱛᱮ ᱠᱷᱚᱱ ᱚᱠᱟ ᱥᱮᱫ ᱠᱷᱚᱱ ᱯᱟᱛᱟ ᱵᱟᱝ ᱪᱟᱞᱟᱣ ᱠᱟᱱᱟ ᱠᱤ ᱟᱹᱠᱷᱤᱨ ᱢᱟᱢᱞᱟ ᱪᱮᱫ ᱠᱟᱱᱟ, ᱡᱟᱦᱟᱸ ᱣᱟᱡᱟᱦ ᱛᱮ ᱛᱤᱦᱤᱧ ᱯᱩᱡᱟ ᱥᱚᱨᱮᱱ ᱰᱟᱭᱨᱮᱠᱴ ᱮ ᱢᱮᱱᱫᱟ ᱠᱤ ᱵᱚᱞᱮ ᱱᱤᱛᱚᱜ ᱫᱚ ᱟᱹᱞᱤᱧᱟᱜ ᱠᱚᱭ ᱮᱞᱵᱟᱢ ᱵᱷᱤᱰᱤᱭᱳ ᱵᱟᱯᱮ ᱧᱮᱞ ᱧᱟᱢᱟ, ᱯᱷᱳᱴᱳ ᱵᱟᱯᱮ ᱧᱮᱞ ᱧᱟᱢᱟ, ᱨᱤᱞᱥ ᱵᱟᱯᱮ ᱧᱮᱞ ᱧᱟᱢᱟ, ᱥᱟᱛ ᱨᱮ ᱠᱚᱭ ᱵᱷᱞᱚᱜᱤᱝ ᱵᱷᱤᱰᱤᱭᱳ ᱨᱮ ᱵᱟᱯᱮ ᱧᱮᱞ ᱧᱟᱢ ᱞᱤᱧᱟ᱾ ᱠᱟᱵᱷᱤ ᱠᱟᱵᱷᱟᱨ ᱦᱩᱭᱩᱜ ᱠᱟᱱ ᱛᱟᱦᱮᱱᱟ ᱠᱤ ᱯᱩᱡᱟ ᱥᱚᱨᱮᱱᱟᱜ ᱵᱞᱚᱜᱥ ᱵᱷᱤᱰᱤᱭᱳ ᱨᱮ ᱟᱵᱚ ᱮᱡᱮ ᱦᱚᱸᱵᱚᱱ ᱧᱮᱞ ᱧᱟᱢᱮ ᱠᱟᱱ ᱛᱟᱦᱮᱱᱟ᱾ ᱟᱨ ᱚᱱᱟᱨᱮ ᱡᱟᱦᱟᱸ ᱛᱤᱱᱟᱹᱜ ᱰᱟᱱᱥᱟᱨ ᱠᱚ ᱛᱟᱦᱮᱱ ᱠᱟᱱ ᱛᱟᱦᱮᱱᱟ, ᱩᱱᱠᱩ ᱵᱚᱱ ᱧᱮᱞ ᱧᱟᱢᱮᱫ ᱠᱚ ᱛᱟᱦᱮᱱᱟ ᱠᱤ ᱱᱩᱠᱩ ᱠᱟᱱᱟ ᱠᱚ ᱰᱟᱱᱥᱟᱨ, ᱱᱩᱭ ᱱᱚᱰᱮ ᱮᱡᱮ ᱦᱮᱱᱟᱭᱟ, ᱱᱚᱰᱮ ᱢᱮᱠᱟᱯ ᱦᱩᱭᱩᱜ ᱠᱟᱱ ᱛᱟᱭᱟ, ᱤᱧᱟᱹᱜ ᱢᱮᱠᱟᱯ ᱦᱩᱭᱩᱜ ᱠᱟᱱᱟ᱾ ᱟᱭᱢᱟ ᱞᱮᱠᱟᱱᱟᱜ ᱵᱷᱤᱰᱤᱭᱳ ᱱᱩᱠᱤᱱᱟᱜ ᱵᱚᱱ ᱧᱮᱞ ᱪᱩᱠᱟᱹᱣ ᱟᱠᱟᱫ ᱛᱟᱦᱮᱱᱟ, ᱞᱮᱠᱤᱱ ᱱᱤᱛᱚᱜ ᱫᱚ ᱱᱚᱝᱠᱟ ᱯᱚᱥᱤᱵᱤᱞᱤᱴᱤ ᱵᱟᱹᱱᱩᱜᱼᱟ᱾ ᱦᱟᱞᱟᱸᱠᱤ ᱱᱚᱣᱟ ᱨᱮᱱᱟᱜ ᱯᱩᱨᱟᱹ ᱯᱷᱩᱞ ᱯᱷᱟᱭᱱᱟᱞ ᱨᱤᱡᱚᱱ ᱫᱚ ᱵᱟᱝ ᱦᱮᱡ ᱠᱟᱱᱟ᱾ ᱱᱤᱛᱚᱜ ᱡᱟᱦᱟᱸ ᱠᱚ ᱠᱟᱛᱷᱟ ᱵᱚᱱ ᱨᱚᱲ ᱠᱮᱫᱟ, ᱱᱚᱣᱟ ᱫᱚ ᱥᱤᱨᱯ ᱢᱤᱫᱴᱮᱡ ᱯᱚᱥᱤᱵᱤᱞᱤᱴᱤ ᱦᱩᱭ ᱫᱟᱲᱮᱭᱟᱜᱼᱟ ᱠᱤ ᱱᱚᱝᱠᱟ ᱦᱩᱭ ᱫᱟᱲᱮᱭᱟᱜᱼᱟ᱾ ᱤᱱᱥᱟᱱᱟᱜ ᱞᱟᱭᱤᱯᱷ ᱨᱮ ᱟᱠᱥᱟᱨ ᱱᱚᱝᱠᱟ ᱦᱩᱭᱩᱜ ᱛᱟᱦᱮᱱᱟ, ᱡᱟᱦᱟᱸ ᱣᱟᱡᱟ ᱛᱮ ᱤᱱᱥᱟᱱ ᱱᱚᱝᱠᱟᱱᱟᱜ ᱪᱤᱡᱽ ᱠᱚ ᱢᱮᱱ ᱛᱟᱦᱮᱱᱟ᱾ ᱠᱩᱪ ᱫᱤᱱ ᱨᱮ ᱴᱟᱭᱤᱢ ᱠᱮ ᱥᱟᱛᱷ ᱡᱚᱛᱚᱣᱟᱜ ᱴᱷᱤᱠᱚᱜ ᱛᱟᱦᱮᱱᱟ, ᱟᱨ ᱡᱚᱛᱚᱣᱟᱜ ᱴᱷᱤᱠ ᱞᱮᱱᱠᱷᱟᱱ ᱟᱨᱦᱚᱸ ᱯᱷᱤᱨ ᱛᱮ ᱱᱟᱭᱟ ᱡᱳᱥ ᱠᱮ ᱥᱟᱛᱷ ᱡᱚᱛᱚᱣᱟᱜ ᱯᱩᱨᱟᱱᱟ ᱪᱤᱡᱽ ᱦᱤᱲᱤᱧ ᱠᱟᱛᱮ ᱟᱨᱦᱚᱸ ᱮᱞᱵᱟᱢ ᱵᱷᱤᱰᱤᱭᱳ ᱵᱮᱱᱟᱣ ᱠᱤᱱ ᱥᱩᱨᱩᱭ ᱜᱮᱭᱟ ᱦᱟᱸᱜ᱾ ᱜᱟᱛᱮ ᱠᱚ, ᱢᱮᱱᱟᱵᱚᱱ ᱥᱮ ᱤᱱᱥᱟᱱᱟᱜ ᱞᱟᱭᱤᱯᱷ ᱨᱮᱫᱚ ᱥᱮ ᱟᱹᱰᱤ ᱟᱭᱢᱟ ᱯᱨᱚᱵᱞᱮᱢ ᱢᱮᱱᱟᱜᱼᱟ, ᱟᱨ ᱚᱱᱟ ᱯᱨᱚᱵᱞᱮᱢ ᱚᱠᱚᱭ ᱥᱟᱶᱛᱮ ᱛᱤᱨᱮ ᱦᱩᱭᱩᱜᱼᱟ, ᱱᱚᱣᱟ ᱫᱚ ᱟᱵᱚ ᱵᱟᱵᱚᱱ ᱵᱩᱡᱷᱟᱹᱣ ᱫᱟᱲᱮᱭᱟᱜᱼᱟ᱾ ᱟᱢ ᱡᱟᱦᱟᱸᱭ ᱤᱱᱥᱟᱱ ᱟᱜᱟᱨ ᱡᱟᱫᱟᱢ ᱨᱮᱥᱯᱮᱠᱴ ᱟᱭ ᱠᱟᱱᱟ, ᱛᱚ ᱠᱟᱵᱷᱤ ᱠᱟᱵᱷᱟᱨ ᱟᱢ ᱦᱚᱸ ᱱᱚᱝᱠᱟᱢ ᱵᱩᱡᱷᱟᱹᱣᱟ ᱠᱤ ᱤᱧ ᱩᱱᱤ ᱵᱟᱭ ᱨᱮᱥᱯᱮᱠᱴ ᱤᱧ ᱠᱟᱱᱟ, ᱭᱟ ᱠᱟᱵᱷᱤ ᱠᱟᱵᱷᱟᱨ ᱟᱢ ᱟᱜᱟᱨ ᱩᱱᱤ ᱡᱟᱫᱟᱭ ᱨᱮᱥᱯᱮᱠᱴ ᱮᱫ ᱢᱮᱭᱟ, ᱛᱚ ᱩᱱᱤ ᱦᱚᱸ ᱠᱟᱵᱷᱤ ᱠᱟᱵᱷᱟᱨ ᱢᱚᱱ ᱨᱮ ᱦᱮᱡ ᱟᱭᱟ, ᱯᱟᱛᱟ ᱵᱟᱹᱱᱩᱜᱼᱟ ᱱᱩᱭ ᱤᱱᱥᱟᱱ ᱫᱚ ᱤᱧᱮ ᱨᱮᱥᱯᱮᱠᱴ ᱫᱤᱧᱟ ᱥᱮ ᱵᱟᱝ᱾ ᱱᱚᱝᱠᱟ ᱦᱚᱸ ᱟᱭᱢᱟ ᱜᱟᱱ ᱪᱤᱡᱽ ᱦᱩᱭ ᱫᱟᱲᱮᱭᱟᱜᱼᱟ, ᱢᱮᱱ ᱫᱟᱲᱮᱭᱟᱜᱼᱟ ᱵᱚᱱ ᱜᱟᱞᱟᱛ ᱯᱷᱮᱦᱢᱤ᱾ ᱠᱟᱵᱷᱤ ᱠᱟᱵᱷᱟᱨ ᱤᱱᱥᱟᱱ ᱫᱚ ᱥᱚᱢᱟᱡᱽᱫᱟᱨ ᱡᱟᱹᱨᱩᱲ ᱵᱚᱱ ᱦᱩᱭ ᱫᱟᱲᱮᱭᱟᱜᱼᱟ, ᱞᱮᱠᱤᱱ ᱢᱤᱫ ᱦᱚᱲᱟᱜ, ᱮᱴᱟᱜ ᱦᱚᱲᱟᱜ ᱫᱤᱢᱟᱜᱽ ᱨᱮ ᱪᱮᱫ ᱠᱟᱛᱷᱟ ᱪᱟᱞᱟᱜ ᱠᱟᱱᱟ, ᱱᱚᱣᱟ ᱠᱚ ᱪᱤᱡᱽ ᱟᱵᱚ ᱵᱟᱵᱚᱱ ᱵᱩᱡᱷᱟᱹᱣ ᱫᱟᱲᱮᱭᱟᱜᱼᱟ᱾ ᱱᱚᱣᱟ ᱦᱚᱸ ᱢᱤᱫᱴᱮᱡ ᱟᱹᱰᱤ ᱢᱟᱨᱟᱝ ᱯᱚᱭᱮᱱᱴ ᱠᱟᱱᱟ᱾ ᱟᱨ ᱱᱚᱣᱟ ᱯᱚᱭᱮᱱᱴ ᱠᱤ ᱥᱟᱭᱟᱫ ᱱᱚᱣᱟ ᱛᱮᱜᱮ ᱥᱟᱭᱟᱫ ᱢᱤᱫᱴᱮᱡ ᱠᱚ ᱜᱟᱞᱟᱛ ᱯᱷᱮᱦᱢᱤ ᱦᱮᱡ ᱜᱚᱫᱚᱜ ᱠᱟᱱᱟ, ᱡᱟᱦᱟᱸ ᱣᱟᱡᱟ ᱛᱮ ᱱᱚᱝᱠᱟᱱᱟᱜ ᱪᱤᱡᱽ ᱠᱤᱱ ᱨᱚᱲ ᱮᱫᱟ᱾ ᱦᱟᱞᱟᱸᱠᱤ ᱯᱩᱡᱟ ᱥᱚᱨᱮᱱᱟᱜ ᱥᱴᱮᱴᱢᱮᱱᱴ ᱦᱮᱡ ᱪᱩᱠᱟᱹᱣ ᱠᱟᱱᱟ, ᱟᱨ ᱟᱜᱟᱨ ᱱᱚᱣᱟ ᱠᱚᱱᱴᱨᱳᱵᱷᱟᱨᱥᱤ ᱵᱟᱲᱦᱟᱣ ᱮᱱᱟ ᱢᱮᱱᱠᱷᱟᱱ ᱡᱟᱦᱟᱸ ᱞᱮᱠᱟᱱᱟᱜ ᱵᱟᱛ ᱠᱟᱱ ᱠᱷᱟᱱ ᱫᱚ ᱟᱹᱰᱤ ᱡᱚᱞᱫᱤ ᱦᱟᱸᱜ ᱵᱚᱱ ᱧᱮᱞ ᱧᱟᱢᱟ ᱥᱳᱥᱟᱞ ᱢᱤᱰᱤᱭᱟ ᱨᱮ᱾ ᱠᱷᱮᱨ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱨᱮ᱾ ᱟᱵᱚ ᱟᱯᱱᱟᱨᱟᱜ ᱪᱮᱱᱮᱞ ᱨᱟᱡᱮᱥ ᱥᱚᱨᱮᱱ ᱚᱯᱷᱤᱥᱤᱭᱟᱞ ᱭᱩᱴᱩᱵᱽ ᱪᱮᱱᱮᱞ ᱵᱟᱯᱮ ᱥᱟᱵᱥᱠᱨᱟᱭᱤᱵ ᱠᱟᱜᱼᱟ, ᱡᱚᱞᱫᱤ ᱥᱟᱵᱥᱠᱨᱟᱭᱤᱵ ᱛᱟᱵᱚᱱ ᱯᱮ᱾ ᱟᱨ ᱵᱚᱱ ᱧᱟᱯᱟᱢ ᱠᱟᱱᱟ ᱟᱨ ᱢᱤᱫᱴᱮᱡ ᱵᱷᱤᱰᱤᱭᱳ ᱨᱮ᱾ ᱱᱚᱣᱟ ᱪᱮᱱᱮᱞ ᱨᱮ ᱟᱭᱢᱟ ᱜᱟᱱ ᱚᱱᱠᱟᱱᱟᱜ ᱵᱷᱤᱰᱤᱭᱳ ᱢᱮᱱᱟᱜᱼᱟ, ᱡᱟᱦᱟᱸ ᱫᱚ ᱡᱟᱦᱟᱱᱟᱜ ᱱᱚᱣᱟ ᱵᱷᱤᱰᱤᱭᱳ ᱨᱮ ᱧᱮᱞ ᱠᱟᱛᱮ ᱯᱮ ᱪᱮᱫ ᱫᱟᱲᱮᱭᱟᱜᱼᱟ᱾ ᱛᱚ ᱜᱟᱛᱮ ᱠᱚ, ᱢᱟ ᱮᱱᱠᱷᱟᱱ ᱡᱚᱦᱟᱨ᱾